ᱡᱚᱦᱟᱨ ᱜᱮ ᱥᱟᱱᱟᱢ ᱠᱚ᱾ ᱛᱚ ᱦᱤᱨᱞᱟᱹ ᱢᱟᱨᱟᱝ ᱵᱩᱨᱩ, ᱛᱮᱦᱮᱧᱟᱜ ᱴᱚᱯᱤᱠ ᱫᱚ ᱦᱩᱭᱩᱜ ᱠᱟᱱᱟ ᱤᱭᱩᱴᱩᱵᱟᱨ, ᱥᱟᱱᱛᱟᱲ ᱨᱮᱱ ᱡᱟᱛᱤ ᱤᱭᱩᱴᱩᱵᱟᱨ ᱠᱚ ᱢᱮᱱᱟᱜ ᱠᱚᱣᱟ, ᱩᱱᱠᱩ ᱵᱟᱠᱷᱨᱟᱛᱮ ᱢᱤᱫᱴᱟᱝ ᱥᱟᱸᱫᱮᱥ ᱞᱮᱠᱟᱛᱮ ᱜᱟᱞᱢᱟᱨᱟᱣ ᱦᱩᱭᱩᱜ ᱠᱟᱱᱟ᱾ ᱛᱚ ᱯᱨᱚᱛᱷᱚᱢ ᱞᱮᱠᱟᱛᱮ ᱡᱟᱛᱤ ᱠᱤ ᱟᱵᱚ ᱥᱟᱱᱛᱟᱲ ᱨᱮᱱ ᱡᱟᱛᱤ ᱠᱤ ᱦᱚᱲ ᱜᱮ ᱢᱮᱱᱟᱜ ᱠᱚᱣᱟ, ᱡᱟᱦᱟᱸ ᱛᱤᱱᱟᱹᱜ ᱦᱚᱲ ᱜᱮ ᱢᱮᱱᱟᱜ ᱠᱚᱣᱟ, ᱡᱟᱛᱤ ᱠᱤ ᱦᱚᱲ ᱜᱮ ᱟᱵᱚ ᱥᱟᱱᱛᱟᱲ ᱦᱚᱲ ᱤᱭᱩᱴᱩᱵᱽ ᱠᱚ ᱠᱷᱩᱞᱟᱹᱣ ᱟᱠᱟᱫᱼᱟ, ᱵᱟᱝ ᱤᱭᱩᱴᱩᱵᱟᱨ ᱠᱚ ᱦᱩᱭ ᱟᱠᱟᱱᱟ ᱠᱚ᱾ ᱩᱱᱠᱩ ᱠᱚ ᱢᱤᱫᱴᱟᱝ ᱟᱹᱞᱤᱧᱟᱜ ᱱᱮᱦᱚᱨ ᱡᱮ ᱟᱵᱚ ᱱᱚᱝᱠᱟ ᱟᱹᱫᱤᱵᱟᱹᱥᱤ ᱵᱟ ᱥᱟᱱᱛᱟᱲ ᱦᱚᱲ ᱠᱚ ᱚᱱᱟ ᱥᱚᱝᱵᱤᱫᱷᱟᱱ ᱵᱟᱨᱮᱛᱮ ᱟᱹᱰᱤ ᱠᱚᱢ ᱦᱚᱲ ᱠᱚ ᱪᱟᱨᱪᱟᱭᱮᱫ ᱛᱟᱵᱚᱱᱟ᱾ ᱟᱨ ᱪᱟᱨᱪᱟᱭ ᱨᱮᱦᱚᱸ ᱠᱚ ᱩᱱᱟᱹᱜ ᱡᱮ ᱯᱩᱨᱟᱹ ᱯᱷᱟᱭᱱᱟᱞ ᱞᱮᱠᱟ ᱫᱚ ᱵᱟᱝ, ᱡᱮᱢᱛᱤ ᱮᱠᱷᱚᱱᱟᱜ ᱢᱟᱱᱮ ᱴᱳᱴᱟᱞ ᱥᱚᱝᱵᱤᱫᱷᱟᱱ ᱴᱟ ᱴᱳᱴᱟᱞ ᱚᱠᱟ ᱞᱮᱠᱟ ᱪᱟᱨᱪᱟ ᱦᱩᱭᱩᱜᱼᱟ, ᱚᱱᱠᱟ ᱴᱳᱴᱟᱞᱤ ᱵᱟᱭ ᱪᱟᱨᱪᱟᱜ ᱠᱟᱱᱟ᱾ ᱛᱚ ᱮᱱᱛᱮ ᱨᱮᱦᱚᱸ ᱜᱮ ᱦᱤᱱᱫᱤ ᱠᱚᱛᱮ ᱢᱟᱠᱚ ᱪᱚᱨᱪᱟᱭᱮᱫ ᱜᱮᱭᱟ ᱠᱚ, ᱮᱱᱛᱮ ᱨᱮᱦᱚᱸ ᱩᱱᱟᱹᱜ ᱟᱵᱚ ᱥᱟᱱᱛᱟᱲ ᱦᱚᱲ ᱠᱚ ᱵᱟᱠᱚ ᱵᱩᱡᱷᱟᱹᱣ ᱫᱟᱲᱮᱭᱟᱜ ᱠᱟᱱ ᱜᱮᱭᱟ᱾ ᱤᱝᱞᱤᱥ ᱠᱚᱛᱮ ᱦᱚᱸ ᱠᱚ ᱤᱭᱩᱴᱩᱵᱟᱨ ᱢᱮᱱᱟᱜ ᱠᱚᱣᱟ, ᱦᱤᱱᱫᱤ ᱤᱝᱞᱤᱥ ᱦᱚᱲ ᱠᱚ ᱢᱮᱱᱟᱜ ᱠᱚᱣᱟ, ᱚᱱᱟ ᱠᱚ ᱜᱟᱞᱢᱟᱨᱟᱣᱮᱫ ᱜᱮᱭᱟ ᱠᱚ᱾ ᱛᱚ ᱟᱹᱞᱤᱧ ᱯᱟᱦᱴᱟ ᱢᱤᱫᱴᱟᱝ ᱱᱚᱝᱠᱟᱱ ᱨᱤᱠᱩᱭᱮᱥᱴ ᱢᱮᱱᱟᱜᱼᱟ ᱡᱮ ᱡᱟᱛᱮ ᱠᱤ ᱥᱟᱱᱛᱟᱲ ᱨᱮᱱ ᱤᱭᱩᱴᱩᱵᱟᱨ ᱠᱚ ᱡᱩᱫᱤ ᱢᱟᱱᱮ ᱟᱯᱮᱭᱟᱜ ᱴᱚᱯᱤᱠ ᱠᱚᱢᱟ ᱱᱟᱦᱟᱜ ᱢᱟᱱᱮ ᱚᱱᱠᱟ ᱠᱮᱴᱮᱜᱚᱨᱤ ᱠᱚ ᱛᱟᱯᱮ ᱵᱟᱪᱷᱟ ᱴᱷᱤᱠ ᱠᱟᱛᱮ ᱯᱮ ᱠᱚᱨᱟᱣᱮᱫ ᱛᱟᱵᱚᱱᱟ, ᱮᱱᱛᱮ ᱨᱮᱦᱚᱸ ᱟᱯᱮ ᱨᱮᱱ ᱥᱟᱵᱥᱠᱨᱟᱭᱵᱟᱨ ᱠᱚ ᱡᱮᱦᱮᱛᱩ ᱢᱚᱱᱤᱴᱟᱭᱤᱡᱽ ᱟᱠᱟᱱ ᱛᱟᱯᱮᱭᱟ ᱟᱨ ᱟᱹᱰᱤ ᱟᱹᱰᱤ ᱦᱚᱲ ᱠᱚ ᱧᱮᱞᱮᱫ ᱛᱟᱯᱮᱭᱟ, ᱞᱟᱠᱷ ᱞᱟᱠᱷ ᱨᱮᱱ ᱦᱚᱲ ᱠᱚ ᱧᱮᱞᱮᱫᱼᱟ ᱠᱚ, ᱛᱚ ᱡᱷᱚᱛᱚ ᱦᱚᱲ ᱡᱩᱫᱤ ᱱᱚᱣᱟ ᱥᱚᱝᱵᱤᱫᱷᱟᱱ ᱵᱟᱨᱮᱛᱮ ᱢᱟᱱᱮ ᱚᱠᱟ ᱟᱵᱚ ᱯᱨᱚᱠᱨᱤᱛ ᱨᱮ ᱟᱹᱫᱤᱵᱟᱹᱥᱤ ᱠᱚ ᱚᱠᱟ ᱠᱞᱤᱭᱟᱨᱞᱤ ᱵᱟᱧᱪᱟᱣ ᱫᱟᱲᱮᱭᱟᱠᱚᱣᱟᱭ, ᱚᱱᱠᱟᱱᱟᱜ ᱟᱨᱴᱤᱠᱟᱞ ᱠᱚ ᱡᱩᱫᱤ ᱢᱤᱫᱴᱟᱝ ᱢᱤᱫᱴᱟᱝ ᱵᱷᱤᱰᱤᱭᱳ ᱵᱮᱱᱟᱣ ᱠᱟᱛᱮᱫ ᱡᱩᱫᱤ ᱡᱷᱚᱛᱚ ᱦᱚᱲ ᱠᱚ ᱧᱮᱞ ᱟᱠᱚ ᱥᱮ ᱟᱯᱮ ᱨᱮᱱ ᱥᱟᱵᱥᱠᱨᱟᱭᱵᱟᱨ ᱠᱚ, ᱛᱚ ᱤᱧᱟᱹᱜ ᱩᱭᱦᱟᱹᱨ ᱡᱟᱦᱟᱸ ᱞᱮᱠᱟ ᱨᱮ ᱵᱟᱝ ᱡᱟᱦᱟᱸ ᱞᱮᱠᱟ ᱨᱮ ᱩᱱᱠᱩ ᱦᱚᱲ ᱢᱤᱫᱴᱟᱝ ᱵᱟᱝ ᱢᱤᱫᱴᱟᱝ ᱠᱚ ᱪᱮᱫ ᱜᱮᱭᱟ ᱠᱚ ᱟᱨ ᱵᱮᱥᱟᱜ ᱵᱟᱹᱲᱤᱡᱟᱜ ᱠᱚ ᱩᱭᱦᱟᱹᱨ ᱛᱤᱭᱳᱜ ᱜᱮᱭᱟ ᱠᱚ᱾ ᱪᱮᱫᱟᱜ ᱥᱮ ᱱᱤᱛ ᱯᱚᱨᱡᱚᱱᱛᱚ ᱟᱵᱚ ᱵᱚᱱ ᱧᱮᱞᱟ, ᱡᱟᱦᱟᱸ ᱠᱚᱨᱮ ᱜᱮ ᱦᱳᱥᱴᱮᱞ ᱨᱮ ᱜᱚᱱᱰᱚᱜᱳᱞ ᱦᱩᱭᱮᱱ ᱠᱤ ᱟᱨ ᱠᱚᱞᱮᱡᱽ ᱠᱚᱨᱮ ᱜᱚᱱᱰᱚᱜᱳᱞ ᱦᱩᱭᱩᱜ ᱠᱟᱱᱟ, ᱚᱱᱟ ᱠᱚᱨᱮ ᱦᱟᱨᱟᱜ ᱨᱮᱭᱟᱜ ᱠᱟᱨᱚᱱᱴᱟ ᱦᱩᱭᱱᱟ ᱟᱵᱚᱨᱮᱱ ᱦᱚᱲ ᱠᱚ ᱚᱫᱷᱤᱠᱟᱨ ᱢᱟᱱᱮ ᱚᱞ ᱯᱟᱲᱦᱟᱣ ᱦᱩᱭᱮᱱ ᱠᱚ ᱟᱨ ᱵᱟᱝ ᱚᱞ ᱯᱟᱲᱦᱟᱣ ᱦᱚᱲ ᱠᱚ ᱥᱚᱝᱵᱤᱫᱷᱟᱱ ᱵᱟᱨᱮᱛᱮ ᱵᱟᱠᱚ ᱵᱟᱰᱟᱭ ᱠᱷᱟᱹᱛᱤᱨ ᱛᱮ ᱡᱮ ᱩᱱᱠᱩ ᱦᱚᱲ ᱡᱟᱦᱟᱱᱟᱜ ᱠᱷᱮᱛᱨᱚ ᱨᱮᱠᱚ ᱦᱟᱨᱟᱜ ᱠᱟᱱᱟ ᱠᱚ᱾ ᱛᱚ ᱚᱱᱟ ᱠᱷᱟᱹᱛᱤᱨ ᱛᱮ ᱡᱮᱛᱮ ᱠᱤ ᱟᱵᱚ ᱤᱭᱩᱴᱩᱵᱽ ᱵᱚᱱ ᱵᱮᱱᱟᱣ ᱟᱠᱟᱫ ᱵᱚᱱ, ᱥᱳᱥᱟᱞ ᱢᱤᱰᱤᱭᱟ ᱨᱮ ᱡᱷᱚᱛᱚ ᱦᱚᱲ ᱜᱮ ᱡᱮ ᱥᱮᱨᱮᱧ ᱛᱮ ᱦᱩᱭᱮᱱ, ᱨᱚᱲ ᱛᱮ ᱦᱩᱭᱮᱱ, ᱠᱤ ᱮᱱᱮᱡ, ᱡᱮ ᱡᱟᱦᱟᱸ ᱞᱮᱠᱟᱱᱟᱜ ᱢᱤᱫᱴᱟᱝ ᱠᱚᱢᱮᱰᱤ ᱟᱠᱟᱨ ᱛᱮᱜᱮ ᱦᱩᱭᱮᱱ, ᱡᱷᱚᱛᱚ ᱦᱚᱲ ᱜᱮ ᱡᱮ ᱱᱤᱱᱟᱹᱜ ᱜᱮ ᱩᱭᱦᱟᱹᱨ ᱠᱟᱛᱮ ᱤᱭᱩᱴᱩᱵᱽ ᱠᱚ ᱠᱟᱹᱢᱤ ᱠᱟᱱᱟ ᱠᱚ, ᱡᱮ ᱟᱞᱮᱭᱟᱜ ᱨᱚᱲ ᱠᱚ ᱠᱤᱪᱷᱤ ᱭᱟᱜ ᱨᱚᱲ ᱛᱮ ᱠᱤ ᱮᱱᱮᱡ ᱥᱮᱨᱮᱧ ᱛᱮ, ᱨᱚᱲ ᱞᱟᱸᱫᱟ ᱛᱮ ᱡᱮᱢᱛᱤ ᱠᱤᱪᱷᱤ ᱦᱚᱲ ᱠᱚ ᱯᱚᱨᱤᱵᱚᱨᱛᱚᱱᱚᱜ ᱢᱟ᱾ ᱡᱮ ᱡᱷᱚᱛᱚ ᱦᱚᱲ ᱜᱮᱛᱚ ᱱᱟᱦᱟᱜ ᱵᱚᱱ ᱩᱭᱦᱟᱹᱨ ᱢᱟ, ᱚᱠᱚᱭ ᱵᱟᱝ, ᱚᱠᱚᱭ ᱫᱚ ᱵᱮᱠᱟᱨᱟᱜ ᱡᱮ ᱱᱚᱣᱟ ᱵᱷᱤᱰᱤᱭᱳ ᱧᱮᱞ ᱠᱟᱛᱮ ᱡᱮ ᱵᱚᱫᱢᱟᱥᱮ ᱠᱟᱹᱢᱤ ᱠᱟᱱᱟ ᱥᱮ ᱱᱚᱣᱟ ᱵᱷᱤᱰᱤᱭᱳ ᱧᱮᱞ ᱠᱟᱛᱮ ᱵᱚᱫᱢᱟᱥ ᱠᱚ ᱪᱮᱫᱚᱜ ᱠᱟᱱᱟ, ᱚᱱᱟ ᱢᱟᱛᱚ ᱵᱟᱝ᱾ ᱡᱷᱚᱛᱚ ᱦᱚᱲ ᱜᱮᱵᱚᱱ ᱪᱮᱥᱴᱟ ᱟᱠᱟᱫ ᱡᱮ ᱢᱤᱫ ᱦᱚᱲ ᱵᱟᱝ ᱵᱟᱨ ᱦᱚᱲ ᱦᱩᱭᱮᱱ ᱠᱤ 10 ᱡᱚᱱ ᱜᱟᱱ ᱦᱩᱭ ᱨᱮᱦᱚᱸ, ᱡᱮ ᱤᱧᱟᱹᱜ ᱨᱚᱲ ᱛᱮ ᱦᱩᱭᱮᱱ ᱠᱤ ᱮᱱᱮᱡ ᱥᱮᱨᱮᱧ ᱛᱮ ᱧᱮᱞ ᱛᱮ ᱦᱩᱭᱮᱱ, ᱡᱟᱦᱟᱸ ᱜᱮᱛᱚ ᱢᱤᱫᱴᱟᱝ ᱢᱳᱴᱤᱵᱷᱮᱴᱚᱜ ᱠᱟᱱᱟ ᱠᱚ ᱛᱚ, ᱵᱚᱫᱚᱞᱚᱜ ᱠᱟᱱᱟ ᱠᱚ᱾ ᱚᱱᱠᱟ ᱜᱮ ᱡᱷᱚᱛᱚ ᱦᱚᱲ ᱡᱩᱫᱤ ᱤᱭᱩᱴᱩᱵᱟᱨ ᱠᱚ ᱡᱟᱛᱮ ᱠᱤ ᱦᱚᱲ ᱜᱮ ᱢᱮᱱᱟᱜ ᱠᱚᱣᱟ, ᱟᱯᱮ ᱨᱮᱱ ᱥᱟᱵᱥᱠᱨᱟᱭᱵᱟᱨ ᱠᱚ ᱡᱩᱫᱤ ᱱᱚᱝᱠᱟ ᱥᱚᱝᱵᱤᱫᱷᱟᱱ ᱵᱟᱨᱮᱛᱮ ᱡᱩᱫᱤ ᱢᱤᱢᱤᱫᱴᱟᱝ ᱵᱷᱤᱰᱤᱭᱳ ᱵᱮᱱᱟᱣ ᱠᱟᱛᱮ ᱡᱩᱫᱤ ᱯᱮ ᱯᱳᱥᱴᱟ ᱥᱮ, ᱟᱹᱰᱤ ᱜᱟᱱ ᱦᱚᱲ ᱠᱚ ᱥᱚᱝᱵᱤᱫᱷᱟᱱ ᱵᱟᱨᱮ ᱛᱮᱠᱚ ᱵᱟᱲᱟᱭ ᱫᱟᱲᱮᱭᱟᱜᱼᱟ ᱠᱚ᱾ ᱟᱨ ᱡᱷᱚᱛᱚ ᱦᱚᱲ ᱜᱮ ᱯᱨᱟᱭ ᱠᱚ ᱪᱮᱫ ᱞᱮᱠᱷᱟᱱ ᱫᱚ ᱟᱹᱰᱤ ᱱᱟᱯᱟᱭ ᱦᱩᱭᱩᱜᱼᱟ᱾ ᱚᱱᱟ ᱢᱤᱫᱴᱟᱝ ᱠᱟᱛᱷᱟ᱾ ᱥᱮᱠᱮᱱᱰ ᱨᱮ ᱦᱩᱭᱱᱟ ᱡᱮ ᱯᱩᱭᱥᱟᱹ᱾ ᱯᱨᱟᱭ ᱡᱟᱹᱛᱤ ᱠᱤ ᱦᱚᱲ ᱜᱮ ᱤᱭᱩᱴᱩᱵᱽ ᱠᱚ ᱠᱟᱹᱢᱤ ᱠᱟᱱᱟ, ᱯᱩᱭᱥᱟᱹ ᱞᱟᱹᱜᱤᱫ ᱠᱚ ᱠᱟᱹᱢᱤ ᱠᱟᱱᱟ, ᱟᱨ ᱛᱤᱱᱟᱹᱜ ᱚᱠᱚᱭ ᱠᱚᱣᱟᱜ ᱢᱚᱱᱤᱴᱟᱭᱤᱡᱽ ᱟᱠᱟᱱ ᱛᱟᱠᱚᱣᱟ, ᱩᱱᱠᱩ ᱠᱚᱣᱟᱜ ᱢᱤᱫᱴᱟᱝ ᱟᱨ ᱢᱤᱫᱴᱟᱝ ᱥᱟᱸᱫᱮᱥ ᱮᱢ ᱦᱩᱭᱩᱜ ᱠᱟᱱᱟ ᱡᱮ ᱦᱚᱲᱮ ᱢᱟᱹᱡᱷᱤ ᱯᱟᱨᱜᱟᱱᱟ ᱢᱚᱦᱚᱞ ᱨᱮ ᱢᱤᱫᱴᱤᱡ ᱜᱨᱟᱢ ᱥᱚᱵᱷᱟ ᱛᱤᱸᱜᱩ ᱞᱮᱠᱷᱟᱱ ᱚᱸᱰᱮ ᱡᱟᱹᱛᱤ ᱠᱤ ᱢᱤᱫᱴᱟᱝ ᱢᱟᱹᱡᱷᱤ ᱟᱱᱰᱟᱨ ᱨᱮᱠᱚ ᱛᱟᱦᱮᱱᱟ, ᱚᱸᱰᱮ ᱢᱤᱫᱴᱟᱝ ᱯᱟᱥᱵᱩᱠ ᱠᱷᱩᱞᱟᱹᱣ ᱦᱩᱭ ᱫᱟᱲᱮᱭᱟᱜᱼᱟ᱾ ᱚᱸᱰᱮ ᱡᱟᱹᱛᱤ ᱴᱚᱞᱟ ᱦᱚᱲ ᱡᱟᱠᱷᱟ ᱡᱷᱚᱛᱚ ᱠᱚ ᱩᱴᱷᱟᱹᱜ ᱟᱠᱚ᱾ ᱟᱨ ᱱᱚᱝᱠᱟ ᱦᱚᱸ ᱱᱚᱜᱼᱚᱭ ᱡᱮ ᱵᱚᱞᱮ SHG group ᱠᱚᱠᱚ ᱵᱮᱱᱟᱣ ᱟᱠᱟᱫᱼᱟ ᱠᱚ, ᱟᱨ ᱱᱤᱛᱚᱜ ᱢᱟ ᱟᱹᱰᱤ ᱜᱟᱱ ᱟᱹᱰᱤ ᱟᱹᱰᱤ ᱥᱚᱝᱥᱛᱷᱟ ᱠᱚ ᱵᱮᱱᱟᱣ ᱟᱠᱟᱫ, ᱥᱚᱝᱜᱚᱴᱷᱚᱱ ᱠᱚ ᱵᱮᱱᱟᱣ ᱟᱠᱟᱫ, ᱦᱟᱸᱰᱮ ᱱᱟᱰᱮ ᱦᱚᱲ ᱠᱚ ᱧᱟᱯᱟᱢ ᱵᱟᱲᱟ ᱠᱟᱛᱮ ᱡᱮ ᱵᱚᱞᱮ ᱡᱟᱛᱨᱟ ᱠᱚ ᱠᱚᱨᱟᱣᱮᱫᱼᱟ ᱠᱚ, ᱦᱟᱸᱰᱮ ᱱᱟᱰᱮ ᱦᱚᱲ ᱠᱚ ᱧᱟᱯᱟᱢ ᱠᱟᱛᱮ ᱯᱩᱭᱥᱟᱹ ᱠᱚ ᱴᱷᱟᱹᱣᱠᱟᱹ ᱠᱟᱛᱮ ᱢᱤᱫᱴᱮᱱ ᱡᱟᱛᱨᱟ ᱠᱚ ᱠᱚᱨᱟᱣᱮᱫᱼᱟ ᱠᱚ᱾ ᱟᱨ ᱵᱟᱠᱷᱟᱱ ᱱᱚᱜᱼᱚᱭ ᱦᱟᱸᱰᱮ ᱱᱟᱰᱮ ᱠᱚ ᱦᱚᱲ ᱱᱚᱝᱠᱟ ᱯᱩᱭᱥᱟᱹ ᱵᱟᱞᱟ ᱦᱚᱲ ᱠᱚ ᱤᱭᱟᱹ ᱠᱟᱛᱮ ᱢᱤᱫᱴᱷᱮᱱ ᱯᱩᱭᱥᱟᱹ ᱠᱚ ᱫᱚᱦᱚᱭᱮᱫ ᱛᱮᱠᱚ ᱥᱚᱝᱜᱷᱚ ᱞᱮᱠᱟ ᱥᱚᱝᱜᱚᱴᱷᱚᱱ ᱵᱮᱱᱟᱣ ᱠᱟᱛᱮ, ᱛᱚ ᱚᱸᱰᱮ ᱠᱷᱚᱱᱟᱜ ᱟᱠᱚ ᱢᱟᱱᱮ ᱯᱩᱭᱥᱟᱹ ᱠᱚ ᱮᱱᱮᱡᱮᱜᱼᱟ ᱠᱚ᱾ ᱡᱮ ᱵᱟᱲᱮ ᱟᱵᱚ ᱵᱚᱱ ᱚᱸᱰᱮ ᱠᱷᱚᱱᱟᱜ ᱠᱚ ᱞᱳᱱ ᱟᱹᱜᱩᱭᱮᱫᱼᱟ ᱠᱚ ᱠᱤ ᱡᱟᱦᱟᱸ ᱟᱹᱜᱩᱭᱮᱫᱼᱟ ᱠᱚ, ᱟᱨ ᱵᱟᱠᱷᱟᱱ ᱡᱟᱦᱟᱱᱟᱜ ᱟᱠᱚᱣᱟᱜ ᱥᱚᱢᱟᱡᱽ ᱞᱟᱹᱜᱤᱫ ᱦᱩᱭᱮᱱ ᱠᱤ ᱟᱨ ᱵᱟᱝ ᱡᱟᱦᱟᱱᱟᱜ ᱠᱟᱹᱢᱤ ᱨᱮᱜᱮ ᱠᱚ ᱞᱟᱜᱟᱣᱮᱫᱼᱟ ᱠᱚ᱾ ᱴᱷᱤᱠ ᱚᱱᱠᱟ ᱜᱮ ᱡᱮᱛᱮ ᱠᱤ ᱢᱟᱱᱮ ᱱᱩᱠᱩ ᱵᱟᱹᱠᱤ ᱦᱚᱲ ᱢᱟ ᱱᱟᱦᱟᱜ ᱚᱱᱠᱟ ᱢᱟ ᱯᱩᱭᱥᱟᱹ ᱯᱚᱛᱨᱚ ᱢᱟ ᱵᱟᱹᱱᱩᱜ ᱟᱹᱱᱤᱡ, ᱡᱟᱦᱟᱸ ᱯᱷᱚᱲᱚ ᱠᱤ ᱩᱱᱠᱩ ᱡᱮ ᱢᱟᱥᱚ ᱠᱚ ᱦᱩᱭᱮᱱ ᱠᱤ ᱥᱚᱯᱛᱟ ᱠᱚ ᱦᱩᱭᱮᱱ ᱠᱤ ᱵᱚᱨᱥᱚ ᱠᱚ ᱦᱩᱭᱮᱱ, ᱩᱱᱠᱩ 100 ᱴᱟᱠᱟ ᱵᱟᱹᱦᱩ 1 ᱴᱟᱠᱟ ᱵᱟᱹᱦᱩ ᱚᱸᱰᱮ ᱡᱟᱣᱨᱟ ᱞᱟᱹᱜᱤᱫ ᱩᱱᱠᱩ ᱥᱚᱢᱵᱷᱚᱵ ᱜᱮ ᱵᱟᱝ ᱦᱩᱭᱩᱜ ᱠᱟᱱᱟ᱾ ᱛᱚ ᱡᱮᱛᱮ ᱠᱤ ᱤᱭᱩᱴᱩᱵᱽ ᱠᱚᱫᱚ ᱚᱠᱚᱭ ᱢᱚᱱᱤᱴᱟᱭᱤᱡᱽ ᱟᱠᱟᱱ ᱛᱟᱠᱚ ᱯᱩᱭᱥᱟᱹ ᱠᱚ ᱧᱟᱢᱮᱜᱼᱟ ᱠᱚ, ᱩᱱᱠᱩ ᱫᱚ ᱯᱨᱟᱭ ᱢᱟᱥᱮ ᱠᱚ ᱢᱟᱥᱮ ᱠᱚ ᱯᱩᱭᱥᱟᱹ ᱠᱚ ᱧᱟᱢᱮᱜᱼᱟ ᱠᱚ᱾ ᱛᱚ ᱩᱱᱠᱩ ᱠᱚᱴᱷᱮᱱ ᱤᱧᱟᱹᱜ ᱱᱮᱦᱚᱨ ᱛᱟᱦᱮᱱᱟ, ᱡᱩᱫᱤ ᱱᱚᱝᱠᱟ ᱡᱮᱛᱮ ᱠᱤ ᱤᱭᱩᱴᱩᱵᱽ ᱦᱚᱲ ᱜᱮ ᱚᱱᱠᱟ ᱠᱚᱱᱴᱨᱳᱵᱷᱟᱨᱥᱤ ᱠᱚᱢᱟ ᱛᱟᱦᱮᱱ ᱜᱮᱭᱟ, ᱛᱚ ᱱᱚᱝᱠᱟ ᱡᱮᱢᱛᱤ ᱢᱟᱹᱡᱷᱤ ᱢᱚᱦᱚᱞ ᱛᱮ ᱛᱚᱞ ᱟᱠᱟᱱ ᱦᱟᱸᱰᱮ ᱱᱟᱰᱮ ᱢᱟᱹᱡᱷᱤ ᱡᱚᱛᱚ ᱢᱤᱫ ᱴᱷᱮᱱ ᱠᱟᱛᱮ ᱢᱤᱫᱴᱮᱱ ᱥᱩᱛᱟᱹᱢ ᱛᱮᱠᱚ ᱛᱚᱞᱚᱜ ᱠᱟᱱᱟ, ᱚᱠᱟ ᱞᱮᱠᱟ ᱜᱮ ᱚᱱᱠᱟ ᱦᱚᱸ ᱤᱭᱩᱴᱩᱵᱟᱨ ᱡᱩᱫᱤ ᱡᱚᱛᱚ ᱦᱚᱲ ᱱᱚᱝᱠᱟ ᱜᱮ ᱢᱟᱱᱮ ᱱᱚᱝᱠᱟ ᱚᱠᱚᱭ ᱵᱩᱫᱽᱫᱷᱤᱢᱟᱱ ᱦᱚᱲ ᱩᱰᱩᱠ ᱠᱟᱛᱮᱫ ᱡᱮᱢᱛᱤ ᱡᱮᱛᱮ ᱠᱤ ᱥᱟᱱᱛᱟᱲ ᱨᱮᱱ ᱤᱭᱩᱴᱩᱵᱟᱨ ᱠᱚ ᱢᱮᱱᱟᱜ ᱠᱚᱣᱟ ᱚᱸᱰᱮ ᱢᱤᱫᱴᱟᱝ ᱡᱟᱭᱜᱟ ᱨᱮ ᱴᱷᱟᱹᱣᱠᱟᱹ ᱠᱟᱛᱮᱫ ᱡᱮ ᱚᱱᱟ ᱢᱚᱱᱛᱷᱞᱤ ᱯᱩᱭᱥᱟᱹ ᱠᱤ ᱢᱤᱫᱴᱟᱝ ᱮᱠᱟᱣᱩᱱᱴ ᱵᱮᱱᱟᱣ ᱠᱟᱛᱮ ᱡᱩᱫᱤ ᱠᱚ ᱫᱚᱦᱚᱭᱟᱠᱚ, ᱟᱵᱚᱣᱟᱜ ᱡᱟᱦᱟᱱᱟᱜ ᱵᱟᱝ ᱡᱟᱦᱟᱱᱟᱜ ᱨᱮ ᱟᱹᱰᱤ ᱢᱟᱨᱟᱝ ᱠᱟᱹᱢᱤ ᱨᱮ ᱞᱟᱜᱟᱣ ᱦᱩᱭ ᱫᱟᱲᱮᱭᱟᱜᱼᱟ᱾ ᱪᱮᱫᱟᱜ ᱥᱮ ᱩᱱᱠᱩ ᱠᱚᱫᱚ ᱢᱟᱥᱮ ᱠᱚ ᱯᱩᱭᱥᱟᱹ ᱠᱚ ᱧᱟᱢ ᱫᱟᱲᱮᱭᱟᱜ ᱠᱟᱱᱟ ᱠᱚ ᱥᱮ, ᱟᱨ ᱩᱱᱠᱩ ᱫᱚ 100-200 ᱴᱟᱠᱟ ᱮᱢ ᱠᱟᱛᱮ ᱫᱚ ᱪᱮᱫ ᱦᱚᱸ ᱠᱷᱮᱛᱤ ᱵᱟᱭ ᱦᱩᱭᱩᱜ ᱛᱟᱠᱚᱣᱟ᱾ ᱛᱚ ᱱᱩᱠᱩ ᱠᱚ ᱢᱟᱱᱮ ᱱᱚᱣᱟ ᱤᱭᱩᱴᱩᱵᱟᱨ ᱦᱚᱲ ᱠᱚ ᱡᱩᱫᱤ ᱦᱩᱱᱟᱹᱝ ᱱᱚᱝᱠᱟ ᱢᱤᱫ ᱴᱷᱮᱱ ᱫᱩᱲᱩᱵ ᱠᱟᱛᱮᱫ ᱱᱚᱝᱠᱟ ᱜᱟᱞᱢᱟᱨᱟᱣ ᱵᱟᱲᱟ ᱠᱟᱛᱮᱫ ᱚᱱᱟ ᱯᱩᱭᱥᱟᱹ ᱠᱚ ᱚᱠᱟ ᱞᱮᱠᱟ ᱨᱮ ᱫᱚᱦᱚ ᱦᱩᱭᱩᱜᱼᱟ, ᱟᱨ ᱪᱮᱫ ᱠᱚ ᱠᱟᱹᱢᱤ ᱨᱮ ᱞᱟᱜᱟᱣ ᱦᱩᱭᱩᱜᱼᱟ, ᱠᱤ ᱯᱨᱚᱛᱷᱚᱢ ᱯᱩᱭᱥᱟᱹ ᱤᱱᱵᱷᱮᱥᱴ ᱢᱟᱲᱟᱝ ᱞᱮᱱ ᱜᱮ, ᱠᱳᱴᱤ ᱠᱳᱴᱤ ᱴᱟᱠᱟ ᱫᱚᱦᱚ ᱦᱩᱭ ᱞᱮᱱ ᱜᱮ, ᱛᱟᱨᱯᱚᱨᱮ ᱡᱮ ᱠᱤ ᱚᱸᱰᱮ ᱠᱷᱚᱱᱟᱜ ᱤᱱᱵᱷᱮᱥᱴ ᱵᱮᱱᱟᱣ ᱦᱩᱭᱩᱜᱼᱟ, ᱪᱮᱫ ᱞᱮᱠᱟ ᱨᱮ ᱦᱩᱭᱩᱜᱼᱟ, ᱱᱚᱝᱠᱟ᱾ ᱪᱮᱫᱟᱜ ᱥᱮ ᱠᱳᱢᱯᱟᱱᱤ ᱢᱳᱢᱯᱟᱱᱤ ᱠᱚᱦᱚᱸ ᱵᱚᱱ ᱵᱮᱱᱟᱣ ᱫᱟᱲᱮᱭᱟᱜᱼᱟ ᱱᱚᱝᱠᱟ ᱛᱮᱠᱷᱟᱱ᱾ ᱟᱨ ᱵᱟᱝ ᱟᱵᱚᱣᱟᱜ ᱥᱚᱢᱟᱡᱽ ᱨᱮ ᱡᱟᱦᱟᱱᱟᱜ ᱚᱥᱩᱵᱤᱫᱷᱟ ᱮᱴᱠᱮᱴᱚᱬᱮ ᱠᱟᱱᱟ, ᱥᱚᱰᱮᱞᱤ ᱜᱮ ᱨᱤᱠᱚᱵᱷᱟᱨᱤ ᱦᱩᱭ ᱫᱟᱲᱮᱭᱟᱜᱼᱟ᱾ ᱪᱮᱫᱟᱜ ᱥᱮ ᱟᱵᱚ ᱱᱚᱜᱼᱚ ᱱᱚᱣᱟ ᱯᱩᱭᱥᱟᱹ ᱠᱚ ᱠᱚᱢᱡᱩᱨᱤ ᱠᱷᱟᱹᱛᱤᱨ ᱛᱮ ᱡᱟᱦᱟᱱᱟᱜ ᱨᱟᱞᱤ ᱯᱷᱟᱞᱤ ᱠᱚ ᱠᱤ ᱱᱚᱝᱠᱟ ᱚᱛᱛᱟᱪᱟᱨ ᱢᱚᱛᱛᱟᱪᱟᱨ ᱠᱚ ᱜᱚᱱᱰᱚᱜᱳᱞ ᱵᱷᱤᱛᱤᱨ ᱠᱚᱨᱮ ᱦᱚᱲ ᱱᱤᱡᱮᱛᱮ ᱪᱟᱞᱟᱜ ᱞᱟᱹᱜᱤᱫ ᱥᱚᱠᱠᱷᱚᱢᱚᱛᱟ ᱜᱮ ᱵᱟᱹᱱᱩᱜ ᱛᱟᱠᱚᱣᱟ᱾ ᱛᱚᱵᱮ ᱦᱚᱲᱮ ᱪᱟᱞᱟᱜᱼᱟ ᱪᱮᱫ ᱞᱮᱠᱟᱨᱮ? ᱟᱨ ᱧᱮᱞ ᱯᱮ, ᱯᱚᱞᱤᱴᱤᱠᱟᱞ ᱨᱮᱫᱚ ᱵᱟᱥ ᱱᱮᱛᱟ ᱯᱮᱛᱟ ᱯᱩᱭᱥᱟᱹ ᱠᱚ ᱠᱷᱚᱨᱪᱚᱭᱮᱫᱼᱟ ᱠᱚ ᱟᱨ ᱩᱱᱠᱩ ᱮᱠᱫᱚᱢ ᱠᱚ ᱡᱟᱦᱟᱸ ᱨᱮ ᱢᱚᱱᱛᱨᱤ ᱯᱷᱚᱱᱛᱨᱤ ᱠᱚ ᱦᱤᱡᱩᱜ ᱠᱟᱱᱟ ᱠᱚ, ᱜᱟᱹᱰᱤ ᱛᱮᱠᱚ ᱜᱚᱦᱚᱲ ᱤᱫᱤᱭᱮᱫ ᱠᱚᱣᱟ, ᱵᱟᱥ ᱫᱟᱹᱞ ᱫᱟᱠᱟ ᱠᱚ ᱮᱢᱟ ᱠᱚ ᱠᱟᱱᱟ ᱠᱚ, ᱡᱚᱢᱟᱜ ᱧᱩᱣᱟᱜ ᱠᱚ ᱮᱢᱟ ᱠᱚ ᱠᱟᱱᱟ, ᱵᱟᱥ ᱦᱩᱭᱮᱱᱟ᱾ ᱟᱡ ᱦᱚᱲ ᱚᱸᱰᱮ ᱦᱚᱲᱮ ᱦᱚᱭᱨᱟᱱᱮᱱ ᱠᱤ ᱦᱟᱨᱠᱮᱛᱮᱱ, ᱚᱱᱟ ᱨᱮ ᱢᱚᱛᱞᱚᱵᱤ ᱫᱩᱱᱤᱭᱟᱹ ᱫᱚ ᱵᱟᱝ ᱠᱟᱱᱟ ᱟᱡᱟᱜ ᱫᱚ᱾ ᱟᱡ ᱦᱚᱲ ᱛᱟᱭ ᱫᱚᱨᱠᱟᱨ, ᱵᱟᱥ ᱱᱩᱠᱩ ᱫᱚ ᱤᱧ ᱨᱮᱱ ᱦᱚᱲ ᱠᱟᱱᱟ ᱠᱚ᱾ ᱟᱡ ᱮᱲᱮ ᱠᱮᱫ ᱠᱚᱣᱟ ᱟᱨ ᱵᱟ ᱡᱟᱦᱟᱸᱭ ᱜᱮ ᱪᱤᱠᱟᱹ ᱠᱮᱫ ᱠᱚᱣᱟ᱾ ᱱᱚᱝᱠᱟ ᱜᱮ ᱡᱟᱦᱟᱱᱟᱜ ᱠᱷᱮᱛᱨᱚ ᱨᱮ ᱢᱟᱨᱟᱝ ᱢᱟᱨᱟᱝ ᱚᱥᱩᱵᱤᱫᱷᱟ ᱠᱚᱨᱮ ᱥᱚᱢᱟᱡᱽ ᱞᱟᱹᱜᱤᱫ ᱠᱟᱹᱢᱤ ᱜᱮ ᱱᱟᱦᱟᱜ ᱵᱚᱱ ᱵᱮᱱᱟᱣ ᱟᱠᱟᱱᱟ ᱟᱨ ᱥᱚᱢᱟᱡᱽ ᱞᱟᱹᱜᱤᱫ ᱜᱮ ᱵᱟᱧᱪᱟᱣ ᱞᱟᱹᱜᱤᱫ ᱛᱮᱜᱮ ᱱᱟᱦᱟᱜ ᱡᱚᱛᱚ ᱦᱚᱲ ᱤᱭᱩᱴᱩᱵᱽ ᱵᱚᱱ ᱠᱷᱩᱞᱟᱹᱣ ᱟᱠᱟᱫᱼᱟ᱾ ᱛᱚ ᱚᱱᱟ ᱯᱩᱭᱥᱟᱹ ᱠᱚ ᱱᱚᱝᱠᱟ ᱢᱚᱱᱮ ᱠᱚᱨᱚ ᱡᱷᱚᱛᱚ ᱦᱚᱲ ᱱᱚᱝᱠᱟ ᱯᱷᱳᱱ ᱯᱷᱟᱱ ᱛᱮ ᱦᱩᱭᱮᱱ ᱜᱮ, ᱢᱤᱫᱴᱟᱝ ᱦᱳᱣᱟᱴᱥᱮᱯ ᱜᱨᱩᱯ ᱛᱟᱦᱮᱱ ᱠᱤ ᱡᱟᱦᱟᱱᱟᱜ ᱢᱤᱫᱴᱟᱝ ᱞᱟᱭᱤᱱ ᱢᱤᱫᱴᱟᱝ ᱵᱮᱱᱟᱣ ᱦᱩᱭᱩᱜᱼᱟ᱾ ᱛᱚ ᱚᱸᱰᱮ ᱢᱟᱱᱮ ᱡᱮᱛᱮ ᱠᱤ ᱤᱭᱩᱴᱩᱵᱟᱨ ᱠᱚ ᱢᱮᱱᱟᱜ ᱠᱚᱣᱟ ᱚᱸᱰᱮ ᱫᱩᱲᱩᱵ ᱢᱤᱫ ᱠᱟᱛᱮᱫ ᱡᱮ ᱱᱚᱝᱠᱟ ᱛᱮᱠᱷᱟᱱ ᱟᱵᱚ ᱠᱷᱚᱵᱚᱨ ᱠᱚ ᱞᱚᱜᱚᱱ ᱥᱚᱰᱮᱱᱞᱤ ᱵᱚᱱ ᱧᱟᱯᱟᱢ ᱫᱟᱲᱮᱭᱟᱜᱼᱟ ᱵᱚᱱ᱾ ᱵᱟᱥ ᱚᱱᱠᱟ ᱛᱮᱠᱷᱟᱱ ᱫᱚ, ᱪᱮᱫᱟᱜ ᱥᱮ ᱟᱵᱚᱨᱮᱱ ᱥᱟᱵᱥᱠᱨᱟᱭᱵᱟᱨ ᱦᱚᱸᱠᱚ ᱯᱷᱳᱱ ᱢᱟᱱᱮ ᱡᱮ ᱱᱚᱰᱮ ᱦᱤᱡᱩᱜ ᱠᱟᱱᱟ ᱚᱱᱟ ᱥᱟᱞᱟᱜ ᱛᱮ, ᱟᱨ ᱩᱱᱠᱩ ᱦᱚᱲ ᱠᱚ ᱡᱮ ᱢᱚᱱᱮ ᱠᱚᱨᱚ ᱚᱱᱟ ᱯᱩᱭᱥᱟᱹ ᱢᱟᱥᱟ ᱠᱚ ᱫᱚᱦᱚ ᱡᱟᱣᱨᱟ ᱟᱠᱟᱫᱼᱟ, ᱚᱱᱟ ᱯᱩᱭᱥᱟᱹ ᱛᱮ ᱢᱟ ᱱᱚᱰᱮᱱᱟᱜ ᱱᱚᱣᱟ ᱢᱟᱨᱟᱝ ᱩᱛᱟᱹᱨ ᱮᱴᱠᱮᱴᱚᱬᱮ ᱛᱟᱵᱚᱱ, ᱢᱟᱱᱮ ᱯᱨᱚᱛᱮᱠ ᱴᱚᱞᱟ ᱠᱷᱚᱱᱟᱜ ᱢᱤᱫᱴᱟᱝ ᱢᱤᱫᱴᱟᱝ ᱜᱟᱹᱰᱤ ᱵᱚᱱ ᱵᱷᱮᱡᱟᱭᱟ, ᱵᱟᱥ, ᱟᱨ ᱠᱚ ᱦᱤᱡᱩᱜᱼᱟ ᱠᱚ, ᱟᱨ ᱚᱸᱰᱮ ᱨᱟᱞᱤ ᱨᱮᱵᱚᱱ ᱛᱟᱦᱮᱱᱟᱵᱚᱱ᱾ ᱡᱩᱢᱤᱫ ᱢᱤᱫᱴᱟᱝ ᱩᱰᱩᱠᱚᱜᱼᱟ ᱚᱴᱳᱢᱮᱴᱤᱠ᱾ ᱥᱤᱨᱯ ᱱᱚᱣᱟ ᱥᱳᱥᱟᱞ ᱢᱤᱰᱤᱭᱟ ᱛᱮᱜᱮ ᱡᱩᱢᱤᱫ ᱵᱚᱱ ᱦᱩᱭ ᱫᱟᱲᱮᱭᱟᱜᱼᱟ᱾ ᱟᱨ ᱵᱟᱠᱷᱟᱱ ᱟᱹᱞᱤᱧᱟᱜ ᱡᱮ ᱮᱱᱟᱞᱟᱭᱤᱥ ᱛᱮ ᱱᱚᱝᱠᱟ ᱢᱟᱹᱡᱷᱤ ᱠᱚ ᱥᱟᱢᱴᱟᱣ ᱠᱟᱛᱮ ᱢᱤᱫᱴᱟᱝ ᱨᱟᱞᱤ ᱛᱮ ᱩᱰᱩᱠᱚᱜ ᱞᱟᱹᱜᱤᱫ ᱫᱚ ᱟᱹᱰᱤ ᱴᱟᱭᱤᱢ ᱴᱮᱵᱩᱞ ᱞᱟᱜᱟᱜ ᱠᱟᱱ ᱛᱟᱠᱚᱣᱟ᱾ ᱪᱮᱫᱟᱜ ᱥᱮ ᱡᱷᱚᱛᱚ ᱦᱚᱲ ᱴᱷᱮᱱ ᱥᱚᱠᱠᱷᱚᱢ ᱵᱟᱹᱱᱩᱜ ᱟᱹᱱᱤᱡ, ᱴᱚᱞᱟ ᱦᱚᱲ ᱨᱮᱦᱚᱸ ᱡᱟᱦᱟᱸᱭ ᱜᱮ ᱢᱤᱢᱤᱫ ᱦᱚᱲ ᱡᱮ ᱤᱧ ᱚᱸᱰᱮᱧ ᱪᱟᱞᱟᱜ ᱢᱟᱱᱮ 1 ᱴᱟᱠᱟ ᱯᱩᱭᱥᱟᱹ 2 ᱴᱟᱠᱟ ᱠᱷᱚᱨᱪᱚᱜ ᱠᱟᱱ ᱛᱤᱧᱟ, ᱤᱧ ᱚᱸᱰᱮ ᱪᱟᱞᱟᱜ ᱞᱟᱹᱜᱤᱫ ᱴᱟᱭᱤᱢ ᱵᱟᱹᱱᱩᱜ ᱟᱹᱱᱤᱡ᱾ ᱛᱚ ᱟᱹᱞᱤᱧᱟᱜ ᱩᱭᱦᱟᱹᱨ, ᱡᱷᱚᱛᱚ ᱦᱚᱲ ᱫᱚ ᱵᱟᱠᱚ ᱪᱟᱞᱟᱣ ᱫᱟᱲᱮᱭᱟᱜ ᱠᱟᱱᱟ ᱠᱚ᱾ ᱡᱩᱫᱤ ᱚᱠᱚᱭ ᱢᱚᱱᱮ ᱢᱮᱱᱟᱜ ᱛᱟᱠᱚᱣᱟ, ᱩᱱᱠᱩ ᱠᱚ ᱢᱤᱫ ᱵᱟᱨ ᱦᱚᱲ ᱠᱚ ᱪᱟᱞᱟᱜ ᱠᱟᱱᱟ ᱠᱚ, ᱵᱟᱥ ᱦᱟᱸᱰᱮ ᱥᱚᱝᱠᱷᱟ ᱜᱮ ᱠᱚᱢᱚᱜ ᱠᱟᱱᱟ, ᱚᱱᱟ ᱥᱟᱞᱟᱜ ᱛᱮ ᱱᱩᱠᱩ ᱨᱟᱹᱥᱠᱟᱹ ᱦᱚᱸ ᱵᱟᱠᱚ ᱵᱩᱡᱷᱟᱹᱣᱮᱫᱼᱟ ᱠᱚ᱾ ᱞᱟᱹᱲᱦᱟᱹᱭ ᱠᱟᱱᱟ ᱠᱚ, ᱥᱚᱝᱵᱤᱫᱷᱟᱱ ᱵᱟᱨᱮᱛᱮ ᱦᱩᱭᱮᱱ ᱠᱤ ᱟᱨ ᱮᱴᱠᱮᱴᱚᱬᱮ ᱦᱩᱭᱮᱱ, ᱚᱱᱟ ᱵᱟᱠᱷᱨᱟ ᱛᱮ ᱢᱤᱫᱴᱤᱡ ᱰᱷᱮᱨ ᱧᱚᱜ ᱦᱚᱲ ᱠᱷᱟᱱ ᱦᱚᱲ ᱚᱴᱳᱢᱮᱴᱤᱠ ᱟᱠᱚ ᱛᱮᱠᱚ ᱡᱩᱢᱤᱫᱚᱜᱼᱟ ᱠᱚ᱾ ᱛᱚ ᱱᱚᱜᱼᱚ ᱱᱚᱝᱠᱟᱱᱟᱜ ᱠᱟᱛᱷᱟ ᱛᱟᱦᱮᱸ ᱠᱟᱱᱟ᱾ ᱛᱚ ᱱᱚᱣᱟ ᱵᱷᱤᱰᱤᱭᱳ ᱠᱚ ᱧᱮᱞ ᱠᱟᱛᱮ ᱚᱠᱟ ᱞᱮᱠᱟ ᱨᱮᱥᱯᱚᱱᱥ ᱯᱮ ᱵᱩᱡᱷᱟᱹᱣᱮᱫᱼᱟ ᱯᱮ ᱥᱮ ᱵᱟᱯᱮ ᱵᱩᱡᱷᱟᱹᱣᱮᱫᱼᱟ, ᱠᱚᱢᱮᱱᱴ ᱫᱟᱨᱟ ᱛᱮ ᱞᱟᱹᱭ ᱯᱮ᱾ ᱟᱨ ᱞᱟᱭᱤᱠ ᱯᱮ, ᱥᱮᱭᱟᱨ ᱯᱮ᱾ ᱢᱟ ᱛᱚᱵᱮ ᱡᱚᱦᱟᱨ ᱜᱮ᱾